ᱡᱚᱦᱟᱨ ᱜᱮ᱾ ᱛᱤᱦᱤᱧᱟᱜ ᱠᱚᱦᱪᱮᱱ ᱟᱠᱷᱲᱟ ᱨᱮ ᱛᱤᱦᱤᱧᱟᱜ ᱠᱚᱦᱪᱮᱱ ᱨᱮᱱᱟᱜ ᱛᱮᱞᱟ ᱫᱚ ᱟᱯᱮ ᱜᱮ ᱞᱟᱹᱭ ᱛᱟᱵᱚᱱ ᱯᱮ᱾ ᱠᱚᱦᱪᱮᱱ ᱠᱟᱱ ᱛᱟᱵᱚᱱᱟ, ᱥᱟᱱᱛᱷᱟᱞ ᱦᱚᱲ ᱠᱚᱣᱟᱜ ᱥᱟᱱᱟᱢ ᱠᱷᱚᱱ ᱥᱚᱨᱮᱥ ᱵᱟᱯᱞᱟ ᱫᱚ ᱚᱠᱟᱴᱟᱜ? ᱮ ᱨᱮ ᱥᱟᱸᱜᱷᱟ ᱵᱟᱯᱞᱟ, ᱟᱨ ᱵᱤ ᱨᱮ ᱴᱤᱠᱟᱹᱜ ᱥᱤᱸᱫᱩᱨ ᱵᱟᱯᱞᱟ, ᱟᱨ ᱥᱤ ᱨᱮ ᱥᱟᱨ ᱥᱟᱹᱜᱩᱱ ᱵᱟᱯᱞᱟ, ᱟᱨ ᱰᱤ ᱨᱮ ᱤᱛᱩᱫ ᱥᱤᱸᱫᱩᱨ ᱵᱟᱯᱞᱟ᱾ ᱛᱚ ᱱᱚᱣᱟ ᱠᱚ ᱢᱩᱫᱽᱨᱮ ᱥᱟᱱᱛᱷᱟᱞ ᱦᱚᱲ ᱠᱚᱣᱟᱜ ᱥᱟᱱᱟᱢ ᱠᱷᱚᱱ ᱥᱚᱨᱮᱥ ᱵᱟᱯᱞᱟ ᱫᱚ ᱚᱠᱟᱴᱟᱜ, ᱚᱱᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱫᱚᱥᱟᱨ ᱱᱟᱢᱵᱟᱨ ᱨᱮᱱᱟᱜ ᱠᱚᱦᱪᱮᱱ, ᱥᱟᱱᱛᱷᱟᱞ ᱥᱟᱶᱛᱟ ᱨᱮ ᱵᱟᱯᱞᱟ ᱫᱚ ᱛᱤᱱᱟᱹᱜ ᱜᱚᱴᱟᱝ ᱢᱮᱱᱟᱜᱼᱟ? ᱥᱟᱱᱛᱷᱟᱞ ᱥᱟᱶᱛᱟ ᱨᱮ ᱵᱟᱯᱞᱟ ᱫᱚ ᱛᱤᱱᱟᱹᱜ ᱜᱚᱴᱟᱝ ᱢᱮᱱᱟᱜᱼᱟ? ᱮ ᱨᱮ ᱤᱨᱟᱹᱞ ᱜᱚᱴᱟᱝ, ᱟᱨ ᱵᱤ ᱨᱮ ᱟᱨᱮ ᱜᱚᱴᱟᱝ, ᱟᱨ ᱥᱤ ᱨᱮ 12 ᱜᱚᱴᱟᱝ, ᱟᱨ ᱰᱤ ᱨᱮ 13 ᱜᱚᱴᱟᱝ᱾ ᱱᱚᱣᱟ ᱨᱮᱱᱟᱜ ᱮᱱᱥᱟᱨ ᱦᱚᱸ ᱠᱚᱢᱮᱱᱴ ᱵᱚᱠᱥ ᱨᱮᱯᱮ ᱞᱟᱹᱭ ᱛᱟᱵᱚᱱᱟ᱾